ᱛᱚ ᱜᱟᱛᱮ ᱠᱚ, ᱥᱮᱛᱟᱜ ᱨᱮᱫᱚ ᱱᱩᱠᱤᱱ ᱜᱤᱫᱽᱨᱟᱹ ᱥᱚᱸᱜᱮ ᱯᱷᱨᱮᱥ, ᱤᱧ ᱫᱚ ᱰᱟᱹᱵᱽᱨᱟᱹ ᱥᱟᱯᱷᱟ ᱠᱚᱫᱚ ᱵᱟᱹᱧ ᱰᱟᱹᱵᱽᱨᱟᱹ ᱥᱟᱯᱷᱟᱜᱼᱟ, ᱥᱮᱛᱟᱜ ᱠᱷᱚᱡ ᱫᱚ ᱵᱟᱹᱧ ᱢᱮᱠᱟᱯ ᱥᱮᱠᱟᱯ ᱵᱟᱲᱟᱭᱟ᱾ ᱟᱨ ᱪᱮᱫ ᱞᱮᱠᱟ ᱱᱮᱪᱟᱨᱟᱞ ᱛᱟᱦᱮᱱ ᱚᱱᱠᱟ ᱜᱮ ᱵᱷᱤᱰᱤᱭᱳᱧ ᱵᱮᱱᱟᱣᱮᱫ᱾ ᱥᱟᱱᱟᱢ ᱠᱚ ᱡᱚᱦᱟᱨ, ᱥᱮᱛᱟᱜ ᱡᱚᱦᱟᱨ, ᱥᱟᱹᱜᱩᱱ ᱥᱮᱛᱟᱜ᱾ ᱟᱨ ᱪᱮᱫ ᱞᱮᱠᱟ ᱯᱮ ᱟᱸᱜᱟᱭᱮᱱᱟ? ᱟᱞᱮ ᱫᱚ ᱢᱚᱡᱽ ᱜᱮᱞᱮ ᱟᱸᱜᱟᱭᱮᱱᱟ᱾ ᱤᱧ ᱟᱥᱚᱜ ᱠᱟᱱᱟ ᱥᱟᱱᱟᱢ ᱯᱮ ᱢᱚᱡᱽ ᱜᱮᱭᱟ, ᱟᱞᱮ ᱦᱚᱸ ᱢᱚᱡᱽ ᱜᱮ ᱢᱮᱱᱟᱜ ᱟᱠᱟᱫ ᱞᱮᱭᱟ᱾ ᱟᱨ ᱛᱮᱦᱮᱧᱟᱜ ᱱᱟᱣᱟᱱᱟᱜ ᱫᱤᱱ ᱟᱨ ᱱᱟᱣᱟᱱᱟᱜ ᱵᱞᱚᱜᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱪᱚᱞᱚ ᱵᱷᱤᱰᱤᱭᱳ ᱵᱚᱱ ᱥᱴᱟᱨᱴᱟ, ᱵᱞᱚᱜᱥ ᱵᱷᱤᱰᱤᱭᱳ ᱛᱮᱦᱮᱧ ᱱᱚᱰᱮ ᱥᱮᱛᱟᱜ ᱠᱷᱚᱡ ᱥᱴᱟᱨᱴᱮᱫ ᱠᱟᱱᱟ ᱵᱚᱱ᱾ ᱟᱨ ᱛᱚ ᱜᱟᱛᱮ ᱠᱚ, ᱛᱮᱦᱮᱧ ᱫᱚ ᱵᱤᱴᱤ ᱞᱟᱦᱟᱨᱮ ᱵᱮᱨᱮᱫ ᱮᱱᱟ ᱦᱟᱹᱱᱤ᱾ ᱟᱨ ᱵᱮᱨᱮᱫ ᱠᱟᱛᱮ ᱱᱚᱜᱼᱚᱭ ᱱᱚᱣᱟ ᱠᱚᱢᱵᱚᱞ ᱫᱚ ᱦᱚᱞᱟᱱᱚᱜ ᱵᱟᱹᱵᱩ ᱰᱟᱹᱵᱽᱨᱟᱹ ᱠᱟᱛᱮ ᱱᱚᱣᱟ ᱫᱚ ᱱᱚᱰᱮ ᱚᱨ ᱟᱹᱜᱩ ᱠᱮᱫᱟᱭ ᱦᱟᱸᱰᱮ ᱟᱴᱮᱫ ᱠᱷᱚᱡ, ᱟᱨ ᱱᱚᱣᱟᱛᱮ ᱩᱭᱩᱭᱮᱱᱟ᱾ ᱟᱨ ᱛᱟᱹᱠᱤᱭᱟᱹ ᱠᱚᱭ ᱚᱨ ᱟᱹᱜᱩ ᱠᱮᱫᱟ, ᱚᱸᱰᱮ ᱜᱤᱛᱤᱡ ᱮᱱᱟ ᱵᱚᱞᱮ᱾ ᱟᱨ ᱚᱱᱟ ᱫᱚ ᱱᱚᱜᱼᱚ ᱱᱚᱝᱠᱟ ᱜᱮ ᱛᱟᱦᱮᱱ ᱛᱟᱞᱮᱭᱟ᱾ ᱱᱚᱣᱟ ᱱᱤᱛᱚᱜ ᱥᱟᱹᱭᱛᱟᱹᱣᱟᱹᱧ ᱪᱤᱠᱟᱹᱭᱟᱹᱧ᱾ ᱟᱨ ᱵᱤᱴᱤ, ᱟᱨ ᱜᱟᱛᱮ ᱠᱚ, ᱵᱤᱴᱤ ᱛᱮᱦᱮᱧ ᱫᱚ ᱮᱱᱟᱱ ᱨᱮ ᱵᱮᱨᱮᱫ ᱠᱟᱱᱟ᱾ ᱫᱤᱱᱟᱹᱢ ᱜᱮᱢᱟ ᱞᱟᱦᱟᱨᱮ ᱵᱮᱨᱮᱫᱼᱟ, ᱠᱟᱹᱵᱷᱤ ᱠᱟᱵᱷᱟᱨ ᱢᱟᱱ ᱞᱚ ᱱᱩᱭ ᱵᱟᱭ ᱵᱮᱨᱮᱫ ᱠᱚᱜ ᱠᱷᱟᱡ ᱚᱱᱠᱟ ᱥᱮᱛᱟᱜ ᱨᱮ ᱵᱮᱨᱮᱫ ᱠᱟᱛᱮᱧ ᱡᱚᱜ ᱥᱟᱯᱷᱟᱭᱟᱹᱧ, ᱯᱚᱪᱷᱟ ᱥᱟᱯᱷᱟᱭᱟᱹᱧ᱾ ᱟᱹᱰᱤ ᱥᱚᱱᱫᱮᱦ ᱜᱮ ᱚᱱᱟ ᱫᱚ ᱵᱚᱞᱮ, ᱚᱱᱟ ᱫᱚ ᱢᱩᱢᱠᱤᱱ ᱜᱮ ᱵᱟᱹᱱᱩᱜᱼᱟ, ᱵᱚᱞᱮ ᱚᱱᱠᱟ ᱵᱚᱞᱮ ᱟᱸᱫᱷᱟ ᱛᱮ ᱚᱠᱟ ᱪᱚ ᱦᱤᱲᱤᱧ ᱛᱮ᱾ ᱟᱨ ᱚᱱᱠᱟ ᱞᱟᱦᱟᱨᱮ ᱵᱮᱨᱮᱫ ᱠᱟᱱᱟ, ᱟᱫᱚ ᱚᱱᱟ ᱠᱟᱴᱳᱨᱟ ᱨᱤᱧ ᱮᱢ ᱠᱟᱫᱮᱭᱟ᱾ ᱦᱚᱞᱟ ᱠᱤᱱ ᱡᱚᱢᱮᱫ ᱠᱟᱱ ᱛᱟᱦᱮᱱᱟ ᱟᱡ ᱫᱟ ᱛᱟᱹᱠᱤᱱ ᱪᱟᱱᱟᱪᱩᱨ ᱦᱚᱯᱚᱱ ᱵᱟᱹᱴᱤ ᱨᱮ, ᱟᱫᱚ ᱚᱱᱟᱜᱤᱧ ᱥᱩᱨ ᱠᱟᱫᱮᱭᱟ ᱜᱟᱛᱮ ᱠᱚ᱾ ᱟᱫᱚᱧ ᱡᱚᱢ ᱮᱫᱟ, ᱟᱫᱚᱧ ᱢᱮᱱᱫᱟ ᱪᱚᱞᱚ ᱛᱷᱚᱲᱟ ᱜᱟᱱ ᱵᱷᱤᱰᱤᱭᱳᱧ ᱥᱩᱴ ᱠᱟᱜ ᱞᱮᱜᱮ᱾ ᱟᱨ ᱱᱤᱛᱚᱜ ᱚᱱᱮ ᱚᱱᱠᱟᱭ ᱛᱷᱤᱨᱚᱜ ᱠᱟᱱᱟ, ᱛᱚ ᱚᱱᱟ ᱛᱷᱤᱨᱚᱜ ᱠᱟᱱ ᱚᱠᱛᱮ ᱨᱮ ᱱᱤᱛᱚᱜ ᱫᱚᱧ ᱡᱚᱜ ᱥᱟᱯᱷᱟᱭᱟ ᱯᱩᱨᱟᱹ᱾ ᱟᱨ ᱵᱟᱨᱛᱚᱱ ᱠᱚᱫᱚ ᱱᱟᱦᱟᱜ ᱟᱹᱭᱩᱵ ᱨᱮᱜᱮ ᱡᱚᱛᱚ, ᱛᱮᱦᱮᱧ ᱫᱚ ᱦᱚᱞᱟ ᱟᱹᱭᱩᱵ ᱫᱚ ᱯᱩᱨᱟᱹᱧ ᱥᱟᱯᱷᱟ ᱥᱟᱹᱯᱷᱤ ᱠᱟᱜᱼᱟ, ᱣᱟᱥᱨᱩᱢ ᱫᱚ ᱱᱟᱦᱟᱜ ᱯᱩᱨᱟᱹᱧ ᱠᱞᱤᱱ ᱠᱟᱜᱼᱟ᱾ ᱟᱨ ᱚᱱᱮ ᱚᱱᱠᱟ᱾ ᱟᱨ ᱪᱚᱞᱚ ᱛᱚᱵᱮ ᱛᱮᱦᱮᱧᱟᱜ ᱠᱟᱹᱢᱤ ᱠᱚ ᱪᱮᱫ ᱞᱮᱠᱟ ᱱᱟᱦᱟᱜ ᱛᱟᱦᱮᱱ ᱠᱟᱱ ᱛᱟᱞᱮᱭᱟ, ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱯᱮ, ᱠᱚᱱᱴᱤᱱᱤᱭᱩ ᱛᱟᱦᱮᱱ ᱯᱮ ᱟᱨ ᱯᱷᱩᱞ ᱣᱟᱪ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱯᱮ᱾ ᱵᱤᱴᱤ ᱫᱚ ᱚᱱᱮ ᱚᱱᱠᱟᱭ ᱧᱩᱨᱦᱟᱹ ᱠᱮᱫᱟ ᱜᱟᱛᱮ ᱠᱚ᱾ ᱟᱨ ᱛᱤᱱᱟᱹᱜ ᱢᱚᱡᱽ ᱧᱮᱞᱮ ᱯᱮ, ᱫᱩᱲᱩᱵ ᱟᱠᱟᱫᱮ ᱛᱟᱵᱚᱱᱟᱹᱧ ᱱᱟᱦᱟᱜ, ᱢᱚᱡᱽ ᱛᱮ ᱱᱟᱦᱟᱜ ᱜᱟᱛᱮᱜ ᱛᱟᱵᱚᱱᱟ᱾ ᱛᱤᱱᱟᱹᱜ ᱜᱷᱟᱹᱲᱤᱡ ᱱᱟᱦᱟᱜ ᱜᱟᱛᱮᱜ ᱛᱟᱵᱚᱱᱟ, ᱩᱱᱟᱹᱜ ᱦᱟᱹᱵᱤᱡ ᱤᱧ ᱠᱟᱹᱢᱤᱭᱮᱫ ᱛᱟᱵᱚᱱᱟ ᱱᱟᱦᱟᱜ᱾ ᱟᱨ ᱞᱟᱦᱟ ᱥᱮᱫ ᱪᱮᱫ ᱵᱚᱱ ᱪᱤᱠᱟᱹᱭᱟ ᱱᱟᱦᱟᱜ, ᱟᱨ ᱠᱚᱱᱴᱤᱱᱤᱭᱩ ᱛᱟᱦᱮᱱ ᱛᱟᱵᱚᱱ ᱯᱮ᱾ ᱪᱚᱞᱚ ᱛᱚᱵᱮ ᱵᱷᱤᱰᱤᱭᱳ ᱟᱨ ᱵᱞᱚᱜᱥ ᱠᱚᱵᱚᱱ ᱥᱴᱟᱨᱴ ᱠᱟᱜ ᱞᱮᱜᱮ᱾ ᱟᱨ ᱵᱟᱛᱷᱨᱩᱢ ᱨᱮ ᱫᱟᱜ ᱤᱧ ᱚᱱ ᱦᱚᱴᱚ ᱠᱟᱜᱼᱟ ᱜᱟᱛᱮ ᱠᱚ᱾ ᱟᱨ ᱱᱚᱣᱟ ᱫᱚ ᱵᱟᱛᱷᱨᱩᱢ ᱠᱟᱱ ᱛᱟᱵᱚᱱᱟ ᱦᱟᱸᱜ᱾ ᱫᱟᱜ ᱤᱧ ᱯᱮᱨᱮᱡ ᱠᱟᱜ ᱠᱟᱱᱟ ᱴᱟᱵ ᱨᱮ᱾ ᱴᱟᱵ ᱨᱮ ᱫᱟᱜ ᱠᱚ ᱯᱮᱨᱮᱡ ᱵᱟᱲᱟ ᱠᱟᱜ ᱦᱩᱭᱩᱜ ᱜᱮᱭᱟ, ᱚᱠᱟ ᱫᱚ ᱫᱟᱜ ᱪᱟᱵᱟᱜᱼᱟ᱾ ᱱᱚᱣᱟ ᱫᱚ ᱵᱷᱤᱲᱠᱟᱹᱣ ᱠᱟᱹᱱᱟᱹᱧ, ᱢᱤᱫ ᱫᱷᱟᱣ ᱚᱱᱠᱟ ᱜᱮᱵᱚᱱ ᱵᱷᱤᱲᱠᱟᱹᱣ ᱦᱩᱭ ᱠᱟᱱᱟ, ᱢᱚᱛᱞᱚᱵ ᱴᱟᱵ ᱨᱮ ᱫᱟᱜ ᱵᱟᱝ ᱛᱟᱦᱮᱸ ᱠᱟᱱᱟ, ᱯᱮᱨᱮᱡ ᱵᱟᱝ ᱯᱮᱨᱮᱡ ᱞᱤᱫᱟᱹᱧ, ᱥᱟᱱᱟᱢ ᱫᱟᱜ ᱢᱟ ᱪᱟᱵᱟᱭᱮᱱ ᱛᱟᱵᱚᱱᱟ ᱱᱟᱦᱟᱜ᱾ ᱟᱨ ᱮᱠᱫᱚᱢ ᱛᱮ ᱵᱚᱞᱮ ᱫᱟᱜ ᱫᱚ ᱟᱛᱟᱝ ᱯᱮᱨᱮᱡ ᱞᱟᱦᱟ ᱠᱟᱜ ᱟᱹᱧ ᱴᱟᱵ ᱨᱮᱫᱚ, ᱥᱮᱛᱟᱜ ᱨᱮᱱᱟᱜ ᱵᱮᱣᱦᱟᱨᱟᱜ ᱞᱮᱠᱟᱛᱮ᱾ ᱛᱚ ᱪᱚᱞᱚ, ᱚᱱᱮ ᱚᱱᱠᱟ ᱜᱮ ᱱᱟᱦᱟᱜ ᱛᱮᱦᱮᱧᱟᱜ ᱵᱞᱚᱜᱥ ᱱᱟᱦᱟᱜ ᱪᱮᱫ ᱞᱮᱠᱟ ᱛᱟᱦᱮᱱ ᱠᱟᱱᱟ ᱱᱟᱦᱟᱜ ᱢᱩᱪᱟᱹᱫ ᱦᱟᱹᱵᱤᱡ, ᱟᱨ ᱠᱚᱱᱴᱤᱱᱤᱭᱩ ᱦᱟᱸᱜ ᱛᱟᱦᱮᱱ ᱯᱮ᱾ ᱟᱨ ᱛᱮᱦᱮᱧ ᱫᱚ ᱱᱟᱦᱟᱜ ᱤᱧ ᱵᱚᱭᱦᱟ ᱢᱮᱱ ᱠᱟᱜᱼᱟ ᱦᱤᱡᱩᱜ, ᱦᱮᱸ, ᱟᱞᱮ ᱢᱚᱛᱚ ᱱᱚᱸᱰᱮ ᱦᱚᱸ ᱪᱮᱫ ᱦᱚᱸ ᱵᱟᱝ ᱪᱤᱠᱟᱹ ᱫᱟᱲᱮᱭᱟᱜ ᱠᱟᱱᱟ᱾ ᱟᱫᱚ ᱛᱮᱦᱮᱧ ᱫᱚ ᱱᱟᱦᱟᱜ ᱤᱧ ᱵᱚᱭᱦᱟ ᱦᱤᱡᱩᱜ ᱮ ᱢᱮᱱ ᱠᱟᱫᱟ ᱱᱟᱦᱟᱜ, ᱟᱫᱚ ᱦᱤᱡᱩᱜ ᱠᱟᱱᱟ ᱥᱮ ᱵᱟᱭ ᱦᱤᱡᱩᱜ ᱠᱟᱱᱟ ᱱᱟᱦᱟᱜ, ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱯᱮ, ᱩᱫᱩᱜ ᱟᱯᱮᱭᱟᱹᱧ ᱟᱨ ᱠᱚᱱᱴᱤᱱᱤᱭᱩᱧ ᱫᱚᱦᱚᱭᱟ᱾ ᱟᱨ ᱟᱞᱮ ᱢᱚᱛᱚ ᱜᱮ ᱢᱮᱱᱟᱜ ᱞᱮᱭᱟ ᱟᱭᱢᱟ ᱫᱤᱱ ᱠᱷᱚᱡ, ᱟᱫᱚ ᱟᱞᱮ ᱫᱚ ᱚᱱᱮ ᱚᱱᱠᱟ ᱜᱮᱞᱮ ᱛᱟᱦᱮᱱᱟ᱾ ᱦᱮᱸ, ᱚᱠᱚᱭ ᱪᱚᱭ ᱦᱮᱡ ᱮᱱᱟ 2 ᱫᱤᱱ, ᱚᱠᱚᱭ ᱪᱚᱭ ᱦᱮᱡ ᱮᱱᱟ 3 ᱫᱤᱱ, ᱚᱱᱠᱟ ᱠᱟᱛᱮ ᱜᱮ ᱢᱚᱛᱞᱚᱵ ᱱᱟᱦᱟᱜ ᱫᱤᱱ ᱜᱩᱡᱽᱨᱟᱹᱜ ᱠᱟᱱᱟ ᱦᱟᱸᱜ, ᱚᱱᱠᱟ ᱠᱟᱛᱮ ᱜᱮ ᱱᱟᱦᱟᱜ ᱵᱤᱴᱤᱧ ᱦᱟᱨᱟ ᱤᱫᱤ ᱠᱟᱱᱟ, ᱦᱟᱹᱱᱤ ᱛᱷᱚᱲᱟ ᱫᱤᱱ, ᱱᱩᱭ ᱛᱷᱚᱲᱟ ᱫᱤᱱ, ᱦᱟᱹᱱᱤ ᱛᱷᱚᱲᱟ ᱫᱤᱱ, ᱱᱩᱭ ᱛᱷᱚᱲᱟ ᱫᱤᱱ᱾ ᱟᱨ ᱩᱱᱟᱹᱜ ᱢᱚᱡᱽ ᱡᱚᱜ ᱠᱤᱫᱟᱹᱧ, ᱪᱮᱫ ᱞᱮᱠᱟᱧ ᱡᱚᱜ, ᱩᱱᱟᱹᱜ ᱢᱚᱡᱽ ᱛᱮᱫᱚ ᱯᱟᱥᱮᱡ ᱵᱟᱹᱧ ᱡᱚᱜ ᱞᱮᱫᱟ᱾ ᱱᱩᱭ ᱦᱚᱸᱭ ᱠᱟᱰᱟ ᱵᱟᱲᱟᱭ ᱠᱟᱱᱟ ᱛᱚ᱾ ᱦᱮᱸ, ᱟᱨ ᱯᱚᱪᱷᱟ ᱫᱚ ᱱᱟᱦᱟᱜ ᱵᱟᱵᱚᱱ ᱯᱚᱪᱷᱟᱣᱟ ᱜᱟᱛᱮ ᱠᱚ, ᱯᱚᱪᱷᱟ ᱫᱚ ᱱᱟᱦᱟᱜ ᱵᱟᱝ ᱦᱩᱭᱩᱜ ᱠᱟᱱᱟ᱾ ᱱᱚᱜᱼᱚᱭ ᱱᱚᱝᱠᱟ ᱜᱮᱵᱚᱱ ᱡᱚᱜ ᱥᱟᱯᱷᱟᱭᱟ, ᱯᱚᱪᱷᱟ ᱥᱟᱯᱷᱟᱭᱟ᱾ ᱚᱱᱮ ᱵᱚᱱ ᱧᱮᱞᱮᱫ ᱠᱟᱱ ᱛᱚ, ᱠᱟᱯᱷᱤ ᱞᱟᱹᱴᱩ ᱧᱚᱜ ᱮᱱᱟ ᱜᱟᱛᱮ ᱠᱚ, ᱠᱟᱹᱴᱤᱡ ᱧᱚᱜ ᱞᱟᱹᱴᱩ ᱧᱚᱜ ᱠᱟᱱᱟᱭ ᱦᱟᱸᱜ᱾ ᱟᱨ ᱛᱚ ᱱᱤᱛᱚᱜ ᱢᱟ ᱨᱮᱭᱟᱲ ᱠᱟᱯᱷᱤ ᱠᱚᱢ ᱮᱱᱟ, ᱱᱚᱜᱼᱚᱭ ᱥᱩᱭᱮᱴᱟᱨ ᱦᱚᱸ ᱤᱧ ᱫᱚ ᱵᱟᱹᱧ ᱦᱚᱨᱚᱜ ᱟᱠᱟᱫᱼᱟ᱾ ᱨᱮᱭᱟᱲ ᱫᱚ ᱨᱮᱭᱟᱲ ᱠᱟᱱ ᱜᱮᱭᱟ, ᱟᱫᱚ ᱥᱟᱦᱟᱣ ᱫᱟᱲᱮ ᱞᱮᱠᱟ ᱨᱮᱭᱟᱲ᱾ ᱟᱨ ᱡᱟᱵ ᱩᱱᱟᱹᱜ ᱠᱟᱱᱠᱟᱱᱤ ᱨᱮᱭᱟᱲ, ᱛᱚ ᱵᱩᱡᱷᱟᱹᱣ ᱫᱟᱲᱮᱭᱟᱜ ᱠᱟᱱᱟ ᱯᱮ ᱜᱟᱛᱮ ᱠᱚ, ᱟᱞᱮ ᱢᱚᱛᱚ ᱞᱮ ᱛᱟᱦᱮᱸᱭᱮᱱᱟ ᱮᱦᱚᱵ ᱮᱦᱚᱵ᱾ ᱛᱚ ᱚᱱᱟ ᱠᱚᱨᱮᱱᱟᱜ ᱵᱞᱚᱜᱥ ᱫᱚ ᱡᱟᱹᱥᱛᱤ ᱵᱟᱹᱧ ᱵᱮᱱᱟᱣ ᱞᱮᱫᱟ, ᱯᱟᱥᱮᱡ ᱵᱟᱹᱧ ᱵᱮᱱᱟᱣ ᱫᱟᱲᱮᱭᱟᱜᱼᱟ ᱚᱱᱠᱟ ᱜᱮ᱾ ᱟᱫᱚ ᱟᱨ ᱱᱩᱭ ᱟᱡ ᱫᱤᱫᱤ ᱛᱟᱦᱮᱸ ᱠᱟᱱ ᱡᱚᱠᱷᱟᱡ ᱨᱮᱱᱟᱜ ᱜᱮ ᱟᱭᱢᱟ ᱰᱷᱮᱨ ᱵᱷᱤᱰᱤᱭᱳ ᱥᱩᱴ ᱢᱮᱱᱟᱜᱼᱟ, ᱚᱱᱟ ᱠᱚᱜᱮ ᱱᱚᱜᱼᱚᱭ ᱤᱧ ᱟᱯᱞᱳᱰ ᱵᱟᱲᱟᱭᱮᱫ ᱠᱟᱱ ᱛᱟᱦᱮᱱᱚᱜᱼᱟ᱾ ᱟᱞᱮ ᱢᱚᱛᱚᱣᱟᱜ ᱨᱮᱱᱟᱜ ᱫᱚ ᱵᱟᱹᱧ ᱟᱯᱞᱳᱰ ᱫᱟᱲᱮᱭᱟᱜᱼᱟ ᱡᱟᱹᱥᱛᱤ, ᱟᱨ ᱚᱱᱠᱟ ᱵᱷᱤᱰᱤᱭᱳ ᱜᱮ ᱵᱟᱹᱧ ᱥᱩᱴ ᱫᱟᱲᱮᱭᱟᱜᱼᱟ, ᱵᱷᱤᱰᱤᱭᱳ ᱜᱮ ᱥᱩᱴ ᱜᱮ ᱵᱟᱵᱚᱱ ᱥᱩᱴ ᱫᱟᱲᱮᱭᱟᱜᱼᱟ ᱛᱚ᱾ ᱟᱫᱚ ᱚᱱᱟ ᱤᱭᱟᱹᱛᱮ ᱟᱞᱮ ᱢᱚᱛᱚ ᱛᱟᱦᱮᱱᱟᱜ ᱫᱚ ᱡᱟᱹᱥᱛᱤ ᱵᱟᱹᱱᱩᱜᱼᱟ ᱜᱟᱛᱮ ᱠᱚ᱾ ᱟᱨ ᱠᱟᱹᱴᱤᱡ ᱚᱠᱛᱮᱭ ᱛᱟᱦᱮᱸ ᱠᱟᱱ, ᱠᱟᱹᱴᱤᱡ ᱢᱟ ᱱᱤᱛᱚᱜ ᱦᱚᱸᱭ ᱠᱟᱹᱴᱤᱡ ᱜᱮᱭᱟ ᱵᱚᱞᱮ, ᱡᱮᱭᱥᱮ ᱠᱤ ᱩᱱ ᱥᱚᱢᱚᱭ ᱫᱚ ᱮᱱᱛᱮ ᱯᱩᱨᱟᱹ ᱠᱟᱱᱠᱟᱱᱤ ᱨᱮᱭᱟᱲ ᱠᱟᱱ ᱛᱟᱦᱮᱱᱟ, ᱱᱚᱵᱷᱮᱢᱵᱚᱨ ᱰᱤᱥᱮᱢᱵᱚᱨ ᱫᱚ ᱮᱱᱛᱮᱫ ᱠᱚᱢ ᱨᱮᱭᱟᱲᱟ, ᱦᱮᱸ ᱥᱮ ᱵᱟᱝ? ᱵᱩᱡᱷᱟᱹᱣ ᱫᱟᱲᱮᱭᱟᱜᱼᱟ ᱯᱮ᱾ ᱟᱨ ᱞᱟᱹᱴᱩ ᱦᱚᱲ ᱜᱮ ᱟᱴᱮᱫ ᱠᱷᱚᱡ ᱵᱚᱱ ᱵᱮᱨᱮᱫᱚᱜᱼᱟ, ᱵᱤᱪᱷᱟᱹᱣ ᱠᱚᱵᱚᱱ ᱫᱚᱦᱚᱭᱟ, ᱪᱮᱫ ᱞᱮᱠᱟ ᱨᱮᱭᱟᱲᱟ᱾ ᱟᱨ ᱱᱩᱭ ᱠᱟᱹᱴᱤᱡ ᱜᱤᱫᱽᱨᱟᱹ ᱠᱟᱹᱢᱤᱭᱟᱹᱧ ᱠᱤᱪᱮᱱ ᱨᱮ, ᱛᱚᱧ ᱫᱚᱦᱚ ᱜᱤᱰᱤ ᱠᱟᱭ ᱠᱟᱱ ᱛᱟᱦᱮᱱᱟ ᱜᱟᱛᱮ ᱠᱚ, ᱠᱟᱡᱟᱠ ᱮ ᱨᱟᱜ ᱮᱫ ᱛᱟᱦᱮᱱᱟ, ᱟᱹᱰᱤ ᱢᱚᱱᱮᱨᱮ ᱟᱹᱰᱤ ᱠᱟᱹᱦᱤᱥ ᱤᱧ ᱟᱹᱭᱠᱟᱹᱣᱮᱫ ᱛᱟᱦᱮᱱᱟ᱾ ᱞᱮᱠᱤᱱ ᱱᱚᱣᱟ ᱨᱮ ᱠᱟᱹᱦᱤ ᱚᱠᱟ ᱥᱮᱫ ᱠᱷᱚᱡ ᱜᱮ ᱥᱟᱯᱳᱨᱴ ᱵᱟᱹᱧ ᱧᱟᱢ ᱞᱮᱫᱟ, ᱥᱮ ᱜᱚᱲᱚ ᱚᱠᱟ ᱥᱮᱫ ᱠᱷᱚᱡ ᱜᱮ ᱵᱟᱹᱧ ᱧᱟᱢ ᱞᱮᱫᱟ᱾ ᱚᱠᱟ ᱥᱮᱫ ᱠᱷᱚᱡ ᱜᱮ, ᱢᱚᱛᱞᱚᱵ, ᱩᱱᱟᱹᱜ ᱴᱷᱟᱱᱰᱤ, ᱩᱱᱟᱹᱜ ᱠᱟᱱᱠᱟᱱᱤ ᱨᱮᱭᱟᱲ ᱦᱩᱭᱱᱟ, ᱢᱚᱛᱞᱚᱵ, ᱮᱠᱫᱚᱢ ᱯᱩᱨᱟᱹ मौसी बोल रहे, मौसी फोन की थी᱾ ᱛᱚ ᱱᱩᱭ ᱫᱚ ᱵᱚᱞᱮ ᱫᱤᱥᱟᱹᱭᱮᱫᱮ ᱠᱟᱱᱟ, ᱮᱠᱫᱚᱢ ᱢᱚᱥᱤ ᱦᱮᱡ ᱮᱱᱟ᱾ ᱟᱫᱚᱧ ᱢᱮᱛᱟᱭ ᱠᱟᱱᱟ, "ᱚᱸᱰᱮ ᱵᱟᱭ ᱦᱮᱡ ᱠᱟᱱᱟ ᱵᱮᱴᱟ, ᱦᱤᱡᱩᱜ ᱟᱭ ᱦᱟᱸᱜ, ᱛᱮᱦᱮᱧ ᱦᱟᱸᱜ ᱦᱤᱡᱩᱜᱼᱟ᱾" ᱟᱫᱚ ᱱᱩᱭ ᱜᱤᱫᱽᱨᱟᱹ ᱵᱚᱞᱮ ᱜᱚᱴᱟ ᱧᱤᱫᱟᱹᱭ ᱠᱩᱠᱢᱩ ᱟᱸᱜᱟ ᱠᱮᱫᱟ, ᱵᱚᱞᱮ, "ᱤᱧ ᱢᱚᱥᱤ ᱦᱤᱡᱩᱜᱼᱟ ᱱᱟᱦᱟᱜ, ᱦᱚᱞᱟᱭ ᱯᱷᱳᱱ ᱠᱟᱣᱟᱫ ᱞᱮᱭᱟ᱾" ᱟᱹᱰᱤ ᱠᱩᱥᱤ ᱜᱤᱫᱽᱨᱟᱹ ᱦᱚᱸ, ᱟᱞᱮ ᱢᱚᱛᱚ ᱜᱮᱞᱮ ᱛᱟᱦᱮᱱᱟ ᱛᱚ᱾ ᱟᱫᱚ ᱡᱟᱦᱟᱸᱭ ᱠᱚ ᱦᱤᱡᱩᱜᱼᱟ, ᱟᱫᱚ ᱟᱹᱰᱤ ᱟᱸᱴᱮ ᱠᱩᱥᱤᱜᱼᱟ ᱵᱟᱹᱵᱩ ᱫᱚ, ᱟᱹᱰᱤ ᱟᱸᱴᱮ ᱠᱩᱥᱤᱜ ᱛᱤᱧᱟ᱾ ᱟᱫᱚ ᱱᱚᱜᱼᱚᱭ ᱱᱚᱝᱠᱟ ᱥᱮᱛᱟᱜ ᱠᱷᱚᱡ ᱫᱚᱞᱮ ᱦᱚᱸᱜᱼᱚᱭ ᱱᱚᱝᱠᱟ ᱵᱟᱲᱟᱭᱟ ᱟᱞᱮ ᱫᱚ ᱜᱟᱛᱮ ᱠᱚ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱱᱚᱣᱟ ᱠᱟᱱ ᱛᱟᱵᱚᱱ ᱜᱮᱭᱟ ᱟᱵᱚ ᱜᱚᱜᱚ ᱦᱚᱲᱟᱜ ᱯᱷᱟᱨᱡᱽ ᱫᱚ᱾ ᱵᱟᱨᱭᱟ ᱜᱤᱫᱽᱨᱟᱹ ᱥᱟᱢᱵᱷᱟᱞ ᱞᱮᱢ, ᱚᱲᱟᱜ ᱫᱩᱣᱟᱹᱨ ᱥᱟᱢᱵᱷᱟᱞ ᱢᱮ, ᱫᱟᱠᱟᱭ ᱢᱮ, ᱩᱛᱩᱭ ᱢᱮ, ᱜᱤᱫᱽᱨᱟᱹ ᱛᱟᱢ ᱰᱟᱹᱵᱽᱨᱟᱹᱭᱮᱢ, ᱡᱚᱢ ᱦᱚᱪᱚᱭᱮᱢ, ᱫᱤᱱᱟᱹᱢ ᱫᱤᱱᱟᱜ ᱠᱟᱹᱢᱤ᱾ ᱦᱚᱲ ᱠᱚ ᱛᱟᱦᱮᱱ ᱠᱷᱟᱡ ᱫᱚ ᱴᱷᱤᱠ ᱜᱮ, ᱯᱷᱟᱞᱱᱟ ᱦᱟᱱᱟᱭ ᱠᱟᱹᱢᱤᱭᱫᱟ, ᱱᱩᱭ ᱱᱚᱣᱟᱭ ᱠᱟᱹᱢᱤᱭᱫᱟ, ᱟᱢ ᱫᱚ ᱜᱤᱫᱽᱨᱟᱹᱢ ᱧᱮᱞᱮᱫ ᱠᱤᱱᱟ, ᱵᱟᱢ ᱧᱮᱞᱮᱫ ᱠᱤᱱ ᱨᱮᱦᱚᱸ ᱡᱚᱢ ᱦᱚᱪᱚᱭᱮᱫ ᱠᱤᱱᱟᱢ ᱥᱮ ᱵᱚᱦᱩᱛ ᱠᱩᱪ ᱚᱱᱠᱟ ᱜᱮ᱾ ᱟᱫᱚ ᱱᱚᱜᱼᱚᱭ ᱱᱚᱝᱠᱟ ᱜᱮ ᱟᱞᱮᱭᱟᱜ ᱫᱤᱱᱪᱟᱨᱤᱭᱟ ᱟᱯᱮ ᱠᱚ ᱥᱟᱢᱟᱝ ᱨᱮ ᱡᱚᱛᱚ ᱦᱚᱲ ᱛᱮᱵᱚᱱ ᱧᱮᱞᱮᱫ ᱠᱟᱱᱟ᱾ ᱵᱤᱴᱤ ᱫᱚ ᱵᱚᱞᱮ ᱟᱡ ᱦᱚᱸᱭ ᱦᱮᱣ ᱠᱚᱜᱼᱟ ᱟᱨ ᱟᱡᱨᱮᱱ ᱰᱚᱜᱤ ᱦᱚᱸᱭ ᱦᱮᱣ ᱠᱟᱭ ᱛᱟᱭᱟ, ᱜᱟᱹᱫᱞᱟᱹ ᱦᱚᱸᱭ ᱦᱮᱣ ᱠᱟᱭ ᱛᱟᱭᱟ᱾ ᱵᱤᱴᱤ, ᱦᱮᱸ? ᱟᱡ ᱦᱚᱸ ᱵᱚᱞᱮ ᱦᱮᱣ ᱠᱟᱱᱟ, ᱩᱱᱤ ᱦᱚᱸᱭ ᱦᱮᱣ ᱠᱟᱫᱮ ᱛᱟᱭᱟ᱾ ᱟᱨᱥᱤᱜ ᱠᱟᱱᱟᱭ, ᱟᱨᱥᱤ᱾ ᱪᱚᱞᱚ ᱛᱚᱵᱮ, ᱱᱤᱛᱚᱜ ᱫᱚ ᱡᱟᱦᱟᱱᱟᱜ ᱱᱟᱥᱛᱟ ᱱᱩᱠᱤᱱᱤᱧ ᱵᱮᱱᱟᱣ ᱠᱟᱱᱟ, ᱨᱮᱸᱜᱮᱡ ᱠᱟᱱᱟ ᱥᱩᱡᱤ ᱠᱚ᱾ ᱱᱤᱛᱚᱜ ᱫᱚ ᱱᱚᱜᱼᱚ ᱱᱚᱣᱟ ᱪᱩᱞᱦᱟᱹ ᱠᱚ ᱥᱮᱴᱟᱹᱧ, ᱟᱹᱭᱩᱵ ᱤᱧ ᱥᱟᱯᱷᱟ ᱟᱠᱟᱫ ᱛᱟᱦᱮᱱᱟ ᱢᱚᱡᱽ ᱜᱮ᱾ ᱟᱫᱚ ᱚᱠᱟᱭᱮᱱᱟ ᱱᱚᱣᱟ ᱨᱮᱱᱟᱜ ᱯᱞᱮᱴ ᱛᱮᱫ ᱫᱚ ᱵᱤᱴᱤ? ᱚᱠᱟᱨᱤᱧ ᱫᱚᱦᱚ ᱠᱮᱫᱟ? ᱦᱚᱸ, ᱚᱸᱰᱮ ᱟᱠᱟ ᱟᱠᱟᱫ᱾ ᱱᱚᱣᱟ ᱠᱚ ᱥᱮᱴᱟᱹᱧ ᱯᱮᱴᱟᱹᱧ᱾ ᱱᱚᱣᱟ ᱠᱚ ᱱᱚᱰᱮ᱾ ᱟᱨ ᱛᱚᱣᱟ ᱱᱤᱛᱚᱜ ᱫᱚ ᱦᱤᱡᱩᱜ ᱠᱟᱱ ᱛᱟᱞᱮᱭᱟ, ᱟᱭᱢᱟ ᱫᱤᱱ ᱵᱟᱝ ᱦᱮᱡ ᱞᱮᱱ ᱛᱟᱞᱮᱭᱟ ᱛᱚᱣᱟ᱾ ᱚᱲᱟᱜ ᱠᱷᱚᱡ ᱦᱮᱡ ᱠᱟᱛᱮ, ᱦᱮᱞᱢᱮᱞ ᱥᱟᱯᱷᱟ ᱪᱟᱞᱟᱣ ᱠᱷᱚᱡ ᱦᱮᱡ ᱠᱟᱛᱮ ᱟᱭᱢᱟ ᱫᱤᱱ ᱛᱚᱣᱟ ᱵᱟᱝ ᱦᱮᱡ ᱞᱮᱱ ᱛᱟᱞᱮᱭᱟ᱾ ᱯᱷᱳᱱ ᱟᱠᱚ ᱠᱟᱹᱱᱟᱹᱧ ᱟᱨ ᱠᱷᱟᱹᱞᱤ ᱠᱚ ᱦᱤᱲᱤᱧᱮᱫ ᱞᱮ᱾ ᱵᱟᱝ ᱫᱚ ᱱᱤᱭᱟᱹ ᱱᱮᱥ ᱫᱚ, ᱱᱤᱭᱟᱹ ᱫᱷᱚᱢ ᱫᱚ ᱟᱹᱰᱤ ᱡᱟᱹᱥᱛᱤ ᱚᱲᱟᱜ ᱞᱮ ᱪᱟᱞᱟᱣᱱᱟ᱾ ᱵᱟᱲᱟ ᱫᱤᱱ ᱨᱮ ᱪᱟᱞᱟᱣ ᱠᱟᱛᱮ ᱟᱭᱢᱟ ᱫᱤᱱ ᱞᱮ ᱛᱟᱦᱮᱸᱭᱮᱱᱟ, ᱚᱱᱟ ᱠᱚᱛᱮ ᱡᱟᱹᱱᱤᱡ᱾ ᱛᱚᱣᱟ ᱠᱚ ᱪᱚᱸᱫᱟᱭᱟᱹᱧ, ᱯᱚᱸᱫᱟᱭᱟᱹᱧ᱾ ᱟᱨ ᱛᱚᱣᱟᱧ ᱪᱟᱧ ᱵᱮᱱᱟᱣᱟ᱾ ᱚᱱᱟ, ᱱᱩᱭ᱾ लो, पकड़ो। क्या? ये ठंडा पानी है, गरम करेंगे। ᱟᱨ ᱱᱚᱣᱟ ᱜᱤᱞᱟᱹᱥ ᱫᱚ ᱫᱟᱜ ᱤᱧ ᱧᱩᱭ ᱞᱟᱹᱜᱤᱫ ᱜᱟᱛᱮ ᱠᱚ᱾ ᱵᱨᱟᱥ ᱠᱟᱛᱮ ᱤᱧ ᱫᱚ ᱫᱟᱜ ᱵᱟᱹᱧ ᱧᱩ ᱞᱮᱠᱷᱟᱡ ᱢᱚᱡᱽ ᱵᱟᱹᱧ ᱟᱹᱭᱠᱟᱹᱣᱟ ᱥᱮᱛᱟᱜ ᱨᱮ᱾ ᱛᱚ ᱫᱟᱜ ᱤᱧ ᱧᱩᱭᱟᱹᱧ, ᱞᱚᱞᱚ ᱫᱟᱜ᱾ ᱱᱚᱣᱟ ᱫᱚ ᱛᱷᱟᱨᱢᱚᱥ ᱨᱮᱧ ᱫᱚᱦᱚ ᱠᱟᱜᱼᱟ ᱞᱚᱞᱚ ᱠᱟᱛᱮ ᱚᱱᱠᱟ ᱜᱮ᱾ ᱟᱨ ᱡᱚᱵ ᱵᱷᱤᱧ ᱵᱨᱟᱥᱚᱜᱼᱟ, ᱥᱮᱛᱟᱜ ᱨᱮ ᱫᱟᱜ ᱧᱩ ᱛᱮᱦᱚᱧ ᱧᱩᱭ ᱜᱮᱭᱟ᱾ नाश्ता में क्या बना दें? मैगी। ᱥᱩᱡᱤ ᱦᱚᱸ ᱢᱮᱱᱟᱜ ᱜᱮᱭᱟ, ᱤᱰᱞᱤ ᱵᱟᱹᱧ ᱵᱮᱱᱟᱣᱟ ᱤᱧ ᱫᱚ᱾ क्या टी? हाँ, मैगी, पानी पिएगी? ᱴᱷᱤᱠ᱾ ᱟᱹᱰᱤ ᱵᱤᱡᱤᱜ ᱠᱟᱱᱟ ᱵᱤᱴᱤ ᱦᱟᱨᱟᱜ ᱤᱧ᱾ ᱧᱚᱜ ᱜᱮᱭᱟ, ᱟᱢ ᱫᱚ ᱩᱱᱟᱹᱜ ᱞᱚᱞᱚ ᱫᱚ ᱵᱟᱹᱧ ᱮᱢᱟᱢᱟ᱾ नहीं पिएगी तो क्या? ᱟᱨ ᱚᱱᱟ ᱜᱮᱞᱟᱥ ᱛᱮᱧ ᱧᱩ ᱠᱮᱫᱟ, ᱚᱸᱰᱮ ᱥᱟᱭᱤᱰ ᱨᱮᱜᱤᱧ ᱫᱚᱦᱚ ᱠᱟᱜᱼᱟ᱾ ᱟᱨ ᱚᱱᱟ ᱱᱟᱥᱛᱟ ᱠᱟᱛᱮᱧ ᱧᱩᱭᱟ, ᱚᱱᱟ ᱨᱮᱜᱤᱧ ᱧᱩᱭᱟ᱾ ᱵᱟᱨ ᱵᱟᱨ ᱫᱚ ᱵᱟᱹᱧ ᱥᱟᱯᱷᱟᱭᱟ ᱱᱤᱛᱚᱜ ᱫᱚ ᱵᱚᱞᱮ᱾ क्या हुआ? हाँ? ᱟᱨ ᱛᱤᱦᱤᱧ ᱫᱚ ᱪᱮᱫ ᱱᱟᱥᱛᱟ ᱨᱮᱫᱚ ᱪᱮᱫ ᱤᱧ ᱱᱟᱥᱛᱟᱜᱼᱟ? ᱛᱟᱵᱮᱱ ᱢᱮᱱᱟᱜ ᱜᱮᱭᱟ᱾ ᱱᱚᱣᱟ ᱜᱤᱧ ᱤᱥᱤᱱᱟ, ᱱᱚᱜᱼᱚᱭ ᱠᱷᱩᱞᱟᱹ ᱜᱮᱭᱟ, ᱤᱥᱤᱱ ᱛᱟᱨᱟ ᱛᱟᱨᱟ ᱠᱟᱜ ᱤᱧ, ᱱᱚᱣᱟ ᱜᱤᱧ ᱤᱥᱤᱱᱟ ᱜᱟᱛᱮ ᱠᱚ᱾ ᱤᱥᱤᱱ ᱠᱟᱜ ᱞᱟᱹᱜᱤᱫ ᱞᱟᱦᱟ ᱥᱮᱫ ᱱᱟᱥᱛᱟ ᱫᱚ ᱪᱮᱫ ᱵᱚᱞᱮ, ᱚᱱᱟ ᱢᱮᱜᱤᱧ ᱤᱥᱤᱱᱟ, ᱵᱟᱹᱵᱩ ᱡᱚᱢᱟᱭ ᱟᱨ ᱵᱤᱴᱤ ᱦᱚᱸ ᱚᱱᱟ ᱜᱮ ᱛᱷᱚᱲᱟᱧ ᱡᱚᱢ ᱛᱮᱜᱮ, ᱟᱨ ᱱᱤᱛ ᱛᱚᱣᱟ ᱞᱚᱞᱚᱜ ᱠᱟᱱᱟ ᱦᱟᱸᱜ, ᱛᱚᱣᱟᱧ ᱮᱢᱟᱣ ᱠᱤᱱᱟ᱾ ᱟᱨ ᱤᱥᱠᱮ ᱵᱟᱫ ᱠᱤᱪᱨᱤᱡ ᱤᱧ ᱥᱟᱯᱷᱟᱭᱟ, ᱰᱟᱹᱵᱽᱨᱟᱹᱜ ᱟᱹᱧ, ᱛᱷᱤᱨᱚᱜ ᱟᱹᱠᱤᱱ, ᱚᱱᱟ ᱡᱚᱢ ᱤᱧ ᱮᱢᱟᱣ ᱠᱤᱱᱟ᱾ ᱟᱨ ᱟᱭᱢᱟ ᱥᱮᱱ ᱦᱟᱸᱜ ᱛᱤᱨᱮ ᱦᱤᱡᱩᱜ ᱠᱟᱱᱟ᱾ ᱛᱚ ᱜᱟᱛᱮ ᱠᱚ, ᱥᱮᱛᱟᱜ ᱨᱮᱫᱚ ᱱᱩᱠᱤᱱ ᱜᱤᱫᱽᱨᱟᱹ ᱥᱚᱸᱜᱮ ᱯᱷᱨᱮᱥ, ᱤᱧ ᱫᱚ ᱰᱟᱹᱵᱽᱨᱟᱹ ᱥᱟᱯᱷᱟ ᱠᱚᱫᱚ ᱵᱟᱹᱧ ᱰᱟᱹᱵᱽᱨᱟᱹ ᱥᱟᱯᱷᱟᱜᱼᱟ, ᱥᱮᱛᱟᱜ ᱠᱷᱚᱡ ᱫᱚ ᱵᱟᱹᱧ ᱢᱮᱠᱟᱯ ᱥᱮᱠᱟᱯ ᱵᱟᱲᱟᱭᱟ᱾ ᱵᱤᱴᱤ ᱛᱟᱹᱠᱤᱱ ᱯᱮ ᱧᱮᱞ ᱫᱟᱲᱮᱭᱟᱠᱤᱱ ᱜᱮᱭᱟ, ᱵᱟᱹᱵᱩ ᱛᱟᱹᱠᱤᱱ ᱥᱮᱛᱟᱜ ᱠᱷᱚᱡ ᱨᱮᱸᱜᱮᱡ ᱠᱤᱱᱟ, ᱟᱫᱚ ᱪᱮᱫ ᱤᱧ ᱤᱥᱤᱱᱟ? ᱯᱟᱨᱟᱴᱷᱟ ᱠᱚ ᱥᱟᱨᱟᱴᱷᱟ ᱠᱚ ᱥᱮ ᱢᱮᱜᱤ ᱜᱮ ᱤᱥᱤᱱ ᱠᱤᱫᱟᱹᱧ᱾ ᱨᱮᱸᱜᱮᱡ ᱛᱷᱟᱠᱟᱣ ᱠᱮᱫᱮᱭᱟ ᱵᱟᱹᱵᱩ ᱫᱚ, ᱨᱮᱸᱜᱮᱡ ᱜᱮᱭᱟ ᱩᱥᱟᱹᱨᱟ ᱜᱮ᱾ ᱟᱨ ᱵᱤᱴᱤ ᱦᱚᱸ ᱱᱤᱭᱟᱹ ᱜᱮ ᱡᱚᱢᱟ ᱠᱟᱹᱴ, ᱩᱱᱤ ᱡᱚᱢ ᱫᱟᱭ ᱜᱟᱛᱮ ᱠᱚ, ᱴᱚᱯᱤ ᱫᱚ ᱯᱷᱮᱰ ᱠᱟᱛᱮ ᱵᱤᱴᱤ ᱦᱚᱸ ᱱᱤᱭᱟᱹ ᱜᱮ ᱡᱚᱢᱟᱭ᱾ ᱚᱠᱟ ᱠᱤᱱᱟ? ᱟᱨ ᱮᱴᱟᱜᱟᱜ ᱡᱤᱱᱤᱥ ᱡᱟᱹᱥᱛᱤ ᱵᱟᱭ ᱡᱚᱢᱟ ᱵᱤᱴᱤ, ᱞᱤᱠᱩᱭᱤᱰ ᱪᱤᱡᱽ ᱵᱟᱭ ᱡᱚᱢᱟ, ᱚᱱᱟᱛᱮ ᱱᱚᱜᱼᱚᱭ ᱱᱚᱣᱟ ᱠᱚᱫᱚᱭ ᱡᱚᱢ ᱜᱮᱭᱟ, ᱟᱡᱛᱮᱭ ᱡᱚᱢᱮᱫ ᱠᱟᱱᱟ ᱜᱟᱛᱮ ᱠᱚ, ᱧᱮᱞ ᱫᱟᱲᱮᱭᱟᱭ ᱠᱟᱱᱟ ᱯᱮ᱾ ᱟᱫᱚ ᱪᱚᱞᱚ, ᱟᱨ ᱤᱧ ᱦᱚᱸ ᱮᱴᱟᱜᱟᱜ ᱱᱟᱥᱛᱟ ᱛᱮᱦᱮᱧ ᱵᱟᱹᱧ ᱱᱟᱥᱛᱟ ᱠᱟᱱᱟ᱾ ᱱᱚᱜᱼᱚᱭ ᱱᱚᱣᱟ ᱨᱮᱫᱚ ᱱᱚᱜᱼᱚᱭ ᱛᱟᱵᱮᱱ ᱠᱟᱱᱟ ᱟᱨ ᱛᱚᱣᱟᱧ ᱞᱟᱜᱟᱣ ᱟᱠᱟᱫ ᱪᱤᱱᱤ᱾ ᱟᱨ ᱱᱚᱰᱮ ᱦᱟᱸᱜ ᱛᱷᱚᱲᱟ ᱜᱟᱱ ᱪᱟ ᱦᱮᱱᱟᱜ ᱛᱤᱧᱟᱹ, ᱪᱟ ᱫᱚ ᱤᱧ ᱫᱚ ᱟᱹᱰᱤ ᱟᱸᱴᱤᱧ ᱠᱩᱥᱤᱭᱟᱜᱼᱟ᱾ ᱟᱨ ᱱᱩᱭ ᱫᱚ ᱢᱳᱵᱟᱭᱤᱞ ᱠᱷᱚᱱ ᱯᱷᱩᱨᱥᱚᱛ ᱵᱟᱭ ᱧᱟᱢ ᱮᱫᱟ᱾ ᱟᱫᱚ ᱪᱚᱞᱚ ᱛᱚᱵᱮ, ᱱᱮᱜᱼᱮ ᱱᱤᱝᱠᱟ ᱜᱮ ᱱᱟᱥᱛᱟ ᱵᱟᱲᱟ ᱦᱩᱭᱩᱜ ᱠᱟᱱᱟ᱾ ᱛᱮᱦᱮᱧ ᱫᱚ ᱱᱮᱜᱼᱮ ᱱᱤᱝᱠᱟ ᱜᱮᱞᱮ ᱱᱟᱥᱛᱟᱜ ᱠᱟᱱᱟ, ᱦᱮᱸ, ᱱᱤᱭᱟᱹ ᱠᱚᱜᱮᱞᱮ ᱡᱚᱢ ᱮᱫᱟ᱾ ᱟᱨ ᱵᱤᱴᱤ ᱦᱚᱸ ᱩᱱᱤ ᱟᱡᱛᱮᱭ ᱡᱚᱢᱮᱫ ᱠᱟᱱᱟ, ᱧᱮᱞ ᱫᱟᱲᱮᱭᱟᱭ ᱠᱟᱱᱟ ᱯᱮ ᱜᱟᱛᱮ ᱠᱚ, ᱱᱚᱝᱠᱟᱭ ᱡᱚᱢ ᱮᱫᱟ᱾ ᱵᱤᱴᱤ, ᱦᱟᱭ ᱛᱚ ᱞᱚ ᱛᱚ ᱵᱤᱴᱤ᱾ ᱦᱟᱭ᱾ हाँ, हाय खा रहे हैं। ᱦᱮᱸ, ᱵᱤᱴᱤ ᱦᱚᱸᱭ ᱦᱟᱭ ᱠᱮᱫᱟ᱾ Very good girl. Very good. Very good. ᱪᱚᱞᱚ ᱛᱚᱵᱮ ᱴᱷᱤᱠ ᱜᱮᱭᱟ, ᱟᱡ ᱢᱚᱥᱤ ᱱᱟᱦᱟᱜ ᱛᱤᱨᱮ ᱦᱤᱡᱩᱜ ᱠᱟᱱᱟ᱾ ᱵᱟᱹᱵᱩ ᱫᱚ ᱮᱱᱟᱱ ᱠᱷᱚᱱ ᱨᱚᱲ ᱮᱫᱟ, "ᱢᱚᱥᱤ ᱠᱟᱵ ᱟᱭᱮᱜᱤ, ᱢᱚᱥᱤ ᱠᱟᱵ ᱟᱭᱮᱜᱤ?" ᱛᱚ ᱵᱷᱤᱰᱤᱭᱳ ᱞᱟᱦᱟ ᱥᱮᱫ ᱧᱮᱞ ᱯᱮ ᱱᱟᱦᱟᱜ, ᱛᱤᱨᱮ ᱦᱤᱡᱩᱜ ᱠᱟᱱᱟ, ᱪᱮᱫ ᱞᱮ ᱪᱤᱠᱟᱹᱭᱮᱫᱟ᱾ ᱛᱤᱱᱟᱹᱜ ᱢᱚᱡᱮ ᱡᱚᱢ ᱮᱫᱟ ᱵᱤᱴᱤ᱾ ᱟᱨ ᱥᱩᱱᱩᱡ ᱠᱚ ᱡᱚᱨᱚᱜ ᱠᱟᱱ ᱛᱟᱭᱟ᱾ ᱵᱤᱴᱤᱭᱟᱜ ᱫᱚ ᱥᱩᱱᱩᱡ ᱜᱮ ᱵᱟᱝ ᱪᱟᱵᱟ ᱞᱮᱱ ᱛᱟᱭᱟ᱾ ᱱᱚᱣᱟ ᱨᱮᱭᱟᱲ ᱨᱮ ᱠᱟᱡᱟᱠ ᱤᱧ ᱫᱚᱦᱚ ᱠᱟᱭᱟ ᱛᱚ ᱥᱮᱛᱟᱜ ᱠᱷᱚᱡ, ᱚᱱᱟᱛᱮ ᱩᱱᱟᱹᱜ ᱠᱟᱹᱱᱠᱟᱹᱱᱤ ᱨᱮᱭᱟᱲ ᱨᱮ ᱵᱩᱡᱷᱟᱹᱣ ᱢᱮ, ᱩᱱᱟᱹᱜ ᱰᱮᱡ ᱰᱮᱡ ᱜᱤᱫᱽᱨᱟᱹᱧ ᱫᱚᱦᱚ ᱜᱤᱰᱤ ᱠᱟᱛᱮ ᱤᱧ ᱤᱥᱤᱱ ᱵᱟᱥᱟᱝᱟ, ᱛᱷᱟᱹᱨᱤ ᱵᱟᱹᱴᱤᱧ ᱥᱟᱯᱷᱟᱭᱟ, ᱠᱤᱪᱨᱤᱡ ᱤᱧ ᱥᱟᱯᱷᱟᱭᱟ, ᱰᱟᱹᱵᱽᱨᱟᱹᱜ ᱟᱹᱧ᱾